ᱟᱪᱪᱷᱟ ᱡᱟᱹᱨᱥᱤ ᱜᱟᱹᱭ ᱦᱚᱯᱚᱱ, ᱛᱮᱦᱮᱧ ᱫᱚ ᱦᱮᱞᱢᱮᱴ ᱤᱫᱤ ᱠᱟᱛᱮ ᱞᱟᱝ ᱨᱚᱯᱚᱲᱟ᱾ ᱡᱟᱦᱟᱸ ᱛᱤᱱ ᱨᱮ ᱵᱟᱭᱤᱠ ᱪᱟᱹᱞᱩ ᱡᱚᱠᱷᱟᱜ ᱦᱮᱞᱢᱮᱴ ᱞᱟᱹᱠᱛᱤᱜ ᱠᱟᱱᱟ ᱢᱟᱹᱱᱢᱤ ᱠᱚ ᱵᱟᱠᱷᱨᱟ, ᱚᱱᱟ ᱫᱚ ᱛᱤᱱᱟᱹᱜ ᱵᱮᱥᱟ ᱟᱨ ᱛᱤᱱᱟᱹᱜ ᱵᱟᱹᱲᱤᱡᱼᱟ? ᱪᱮᱫ ᱠᱟᱛᱷᱟᱢ ᱞᱟᱹᱭᱮᱜᱼᱟ ᱛᱟᱹᱨᱩᱵ ᱦᱚᱯᱚᱱ? ᱮᱭᱟ, ᱦᱮᱞᱢᱮᱴ ᱦᱚᱨᱚᱜ ᱞᱮᱠᱷᱟᱱ ᱫᱚ ᱵᱟᱹᱲᱤᱡ ᱫᱚ ᱵᱟᱹᱱᱩᱜᱼᱟ, ᱠᱷᱟᱹᱞᱤ ᱵᱮᱥ ᱜᱮ ᱦᱮᱱᱟᱜᱼᱟ᱾ ᱪᱮᱫᱟᱜ ᱥᱮ ᱦᱮᱞᱢᱮᱴ ᱦᱚᱨᱚᱜ ᱞᱮᱠᱷᱟᱱ ᱫᱚ ᱮᱠᱥᱤᱰᱮᱱᱴ ᱠᱷᱚᱡ ᱠᱚ ᱵᱟᱧᱪᱟᱜᱼᱟ, ᱵᱩᱡᱷᱟᱹᱣ ᱠᱮᱜᱼᱟᱢ? ᱡᱟᱦᱟᱸ ᱛᱤᱱ ᱨᱮ ᱮᱠᱥᱤᱰᱮᱱᱴᱚᱜ ᱟᱢ ᱵᱟᱭᱤᱠ ᱠᱚᱛᱮ, ᱦᱮᱞᱢᱮᱴ ᱡᱩᱫᱤᱢ ᱦᱚᱨᱚᱜ ᱠᱟᱜᱼᱟ, ᱵᱚᱦᱚᱜ ᱵᱟᱝ ᱯᱚᱥᱟᱜᱚᱜ ᱛᱟᱢᱟ, ᱟᱨ ᱵᱚᱦᱚᱜ ᱵᱟᱝ ᱯᱚᱥᱟᱜᱚᱜ ᱠᱷᱟᱱ ᱟᱢ ᱫᱚ ᱡᱟᱦᱟᱸ ᱞᱮᱠᱟ ᱨᱮᱜᱮᱢ ᱵᱟᱧᱪᱟᱜᱼᱟ᱾ ᱮᱭᱟ ᱡᱟᱹᱨᱥᱤ ᱜᱟᱹᱭ ᱦᱚᱯᱚᱱ, ᱟᱹᱰᱤ ᱜᱟᱱ ᱦᱚᱲ ᱢᱟᱠᱚ ᱞᱟᱹᱭᱮᱜᱼᱟ ᱦᱮᱞᱢᱮᱴ ᱦᱚᱨᱚᱜ ᱠᱟᱛᱮᱫ ᱦᱚᱸᱠᱚ ᱜᱩᱡᱩᱜ ᱠᱟᱱᱟ, ᱮᱠᱥᱤᱰᱮᱱᱴ ᱯᱚᱨᱮ ᱵᱚᱦᱚᱜ ᱠᱚ ᱜᱮᱡᱮᱨᱚᱜ ᱠᱟᱱᱟ᱾ ᱱᱚᱣᱟ ᱫᱚ ᱪᱮᱫ ᱞᱮᱠᱟᱱ ᱠᱟᱛᱷᱟ? ᱢᱟᱥᱮ ᱞᱟᱹᱭ ᱧᱚᱜ ᱢᱮ ᱱᱚᱣᱟ ᱪᱮᱛᱟᱱ ᱨᱮ᱾ ᱮᱭᱟ, ᱱᱚᱣᱟ ᱪᱮᱛᱟᱱ ᱨᱮᱫᱚ ᱪᱮᱫ ᱤᱧ ᱞᱟᱹᱭᱟ ᱛᱟᱹᱨᱩᱵ ᱦᱚᱯᱚᱱ, ᱡᱟᱦᱟᱸᱭ ᱦᱚᱲ ᱱᱚᱣᱟ ᱠᱟᱛᱷᱟ ᱠᱚ ᱞᱟᱹᱭᱮᱜᱼᱟ, ᱚᱱᱟ ᱫᱚ ᱯᱩᱨᱟᱹᱯᱩᱨᱤ ᱵᱷᱩᱞ ᱠᱟᱛᱷᱟ ᱠᱟᱱᱟ᱾ ᱪᱮᱫᱟᱜ ᱥᱮ ᱚᱱᱠᱟ ᱫᱚ ᱦᱩᱭᱩᱜᱼᱟ ᱢᱤᱢᱤᱫᱴᱟᱝ ᱠᱮᱥ, ᱡᱩᱫᱤ 10 ᱞᱳᱠ ᱠᱚ ᱮᱠᱥᱤᱰᱮᱱᱴᱚᱜ ᱠᱟᱱᱟ, ᱱᱚ ᱞᱳᱠ ᱫᱚᱠᱚ ᱵᱟᱧᱪᱟᱜ ᱠᱟᱱᱟ ᱟᱨ ᱢᱤᱫ ᱦᱚᱲ ᱫᱚᱭ ᱜᱩᱡᱩᱜ ᱠᱟᱱᱟᱭ, ᱦᱮᱞᱢᱮᱴ ᱡᱩᱫᱤ ᱠᱚ ᱦᱚᱨᱚᱜᱮᱜᱼᱟ᱾ ᱟᱨ ᱡᱩᱫᱤ ᱦᱮᱞᱢᱮᱴ ᱵᱟᱠᱚ ᱦᱚᱨᱚᱜᱟ, ᱱᱚ ᱞᱳᱠ ᱠᱚ ᱜᱩᱡᱩᱜ ᱠᱟᱱᱟ, ᱢᱤᱫ ᱦᱚᱲ ᱠᱚ ᱵᱟᱧᱪᱟᱜ ᱠᱟᱱᱟ, ᱵᱩᱡᱷᱟᱹᱣ ᱠᱮᱜᱼᱟᱢ? ᱛᱚᱵᱮ ᱢᱟᱭᱟ ᱡᱟᱹᱨᱥᱤ ᱜᱟᱹᱭ ᱦᱚᱯᱚᱱ, ᱱᱚᱣᱟ ᱢᱟ ᱱᱤᱦᱟᱹᱛᱤ ᱵᱮᱥ ᱠᱟᱛᱷᱟ ᱜᱮ, ᱪᱮᱫᱟᱜ ᱥᱮ ᱜᱚᱡ ᱦᱚᱲ ᱫᱚᱠᱚ ᱠᱚᱢᱚᱜ ᱠᱟᱱᱟ ᱟᱨ ᱵᱟᱧᱪᱟᱣ ᱦᱚᱲ ᱫᱚᱠᱚ ᱡᱟᱹᱥᱛᱤᱜ ᱠᱟᱱᱟ᱾ ᱚᱱᱟᱛᱮ ᱦᱮᱞᱢᱮᱴ ᱦᱚᱨᱚᱜ ᱫᱚ ᱱᱤᱦᱟᱹᱛᱤ ᱞᱟᱹᱠᱛᱤ ᱠᱟᱱᱟ᱾ ᱪᱮᱫᱟᱜ ᱛᱚᱵᱮ ᱢᱟᱹᱱᱢᱤ ᱦᱚᱲ ᱫᱚ ᱵᱟᱝ ᱠᱚ ᱵᱩᱡᱷᱟᱹᱜ ᱠᱟᱱᱟ? ᱚᱱᱟ ᱜᱮᱛᱚᱭᱟ ᱛᱟᱹᱨᱩᱵ ᱦᱚᱯᱚᱱ, ᱢᱮᱱ ᱢᱮᱱᱛᱤᱧ ᱵᱷᱟᱜᱟᱣ ᱪᱟᱵᱟᱭᱮᱱᱟ, ᱮᱱᱛᱮ ᱨᱮᱦᱚᱸ ᱱᱩᱠᱩ ᱢᱟᱹᱱᱢᱤ ᱡᱟᱹᱛᱤ ᱵᱩᱡᱷᱟᱹᱣ ᱜᱮ ᱵᱟᱝ ᱠᱚ ᱵᱩᱡᱷᱟᱹᱜ ᱠᱟᱱᱟ᱾ ᱦᱮᱞᱢᱮᱴ ᱵᱟᱝ ᱠᱚ ᱦᱚᱨᱚᱜᱟ ᱵᱟᱭᱤᱠ ᱪᱟᱹᱞᱩ ᱡᱚᱠᱷᱟᱜ, ᱟᱨ ᱜᱟᱹᱰᱤ ᱪᱟᱹᱞᱩ ᱡᱚᱠᱷᱟᱜ ᱥᱤᱴ ᱵᱮᱞᱴ ᱦᱚᱸ ᱵᱟᱝ ᱠᱚ ᱦᱚᱨᱚᱜᱟ᱾ ᱡᱟᱦᱟᱸᱭᱮᱱ ᱜᱮᱠᱚ ᱡᱟᱹᱨᱥᱤ ᱜᱟᱹᱭ ᱦᱚᱯᱚᱱ, ᱱᱩᱠᱩ ᱢᱟᱹᱱᱢᱤ ᱡᱟᱹᱛᱤ ᱫᱚ ᱟᱯᱱᱟᱨᱟᱜ ᱠᱟᱛᱷᱟ ᱢᱟ ᱵᱟᱝ ᱠᱚ ᱟᱸᱡᱚᱢᱟ᱾ ᱡᱟᱦᱟᱸᱭ ᱦᱮᱞᱢᱮᱴ ᱮ ᱦᱚᱨᱚᱜᱟᱭ ᱩᱱᱠᱩ ᱠᱚ ᱵᱟᱧᱪᱟᱜᱼᱟ, ᱡᱟᱦᱟᱸᱭ ᱵᱟᱝ ᱠᱚ ᱦᱚᱨᱚᱜᱟ ᱩᱱᱠᱩ ᱠᱚ ᱜᱩᱡᱩᱜᱼᱟ᱾ ᱟᱪᱪᱷᱟ ᱡᱟᱹᱨᱥᱤ ᱜᱟᱹᱭ ᱦᱚᱯᱚᱱ, ᱛᱮᱦᱮᱧ ᱫᱚ ᱤᱱᱠᱟᱹ ᱜᱮᱞᱟᱝ ᱨᱚᱯᱚᱲᱟ, ᱟᱨ ᱢᱤᱫ ᱫᱤᱱ ᱞᱟᱝ ᱨᱚᱯᱚᱲᱟ᱾ ᱤᱧ ᱦᱚᱸ ᱵᱤᱨ ᱥᱮᱱ ᱤᱧ ᱪᱟᱞᱟᱜᱼᱟ ᱟᱨ ᱟᱢ ᱦᱚᱸ ᱚᱲᱟᱜ ᱥᱮᱱ ᱨᱩᱣᱟᱹᱲᱚᱜ ᱢᱮ ᱫᱩ᱾ ᱦᱚᱣ ᱛᱚᱵᱮ, ᱪᱚᱞᱚ ᱞᱟᱝ ᱪᱟᱞᱟᱣ ᱞᱮᱱ ᱜᱮ ᱚᱲᱟᱜ ᱥᱮᱱ᱾